ᱡᱚᱦᱟᱨ ᱜᱮ ᱥᱟᱱᱟᱢ ᱠᱚ, ᱟᱨ ᱢᱤᱫ ᱱᱟᱣᱟ ᱵᱞᱚᱜ ᱨᱮ ᱡᱷᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱞᱮ ᱱᱚᱣᱟ ᱥᱩᱨ ᱨᱮ ᱞᱟᱸᱫᱟᱣᱟᱹᱧ ᱠᱟᱱᱟ, ᱠᱚᱭᱚᱜ ᱟᱭ ᱯᱮ᱾ ᱫᱟᱹᱲ ᱠᱮᱫᱟᱭ ᱠᱮᱢᱨᱟ ᱧᱮᱞ ᱠᱮᱫ ᱠᱷᱟᱱ ᱫᱚ᱾ ᱟᱨ ᱟᱞᱮ ᱱᱚᱣᱟ ᱛᱮᱦᱮᱧ ᱚᱱᱟ ᱥᱩᱨ ᱨᱮ ᱦᱟᱴ ᱦᱩᱭᱩᱜᱼᱟ ᱦᱟᱸᱜ᱾ ᱟᱨ ᱚᱸᱰᱮᱧ ᱢᱚᱱᱮᱭᱮᱫᱟ ᱠᱤᱪᱷᱩ ᱟᱱᱟᱡᱽ ᱠᱚᱦᱚᱸ ᱠᱤᱨᱤᱧ ᱟᱹᱜᱩ ᱦᱩᱭᱩᱜᱼᱟ᱾ ᱟᱨ ᱟᱯᱮ ᱦᱚᱸ ᱪᱚᱞᱚ ᱵᱚᱱ ᱧᱮᱞ ᱟᱹᱜᱩ ᱛᱚᱨᱟᱭᱟ᱾ ᱟᱯᱮ ᱠᱚ ᱟᱵᱚ ᱱᱟᱥᱮ ᱱᱟᱥᱮ ᱵᱤᱨ ᱠᱟᱱ ᱛᱟᱞᱮᱭᱟ ᱱᱚᱣᱟ ᱫᱚ᱾ ᱟᱞᱮ ᱚᱲᱟᱜ ᱠᱷᱚᱱᱟᱜ ᱛᱤᱱᱟᱹᱜ ᱥᱟᱺᱜᱤᱧᱚᱜᱼᱟ? ᱫᱚᱢᱮ ᱫᱚ ᱵᱟᱝ ᱥᱟᱺᱜᱤᱧᱚᱜᱼᱟ, 2-3 ᱠᱤᱞᱳᱢᱤᱴᱟᱨ ᱞᱮᱠᱟ ᱦᱩᱭᱩᱜᱼᱟ᱾ ᱦᱚᱨ ᱦᱚᱨ ᱛᱤᱧ ᱪᱟᱞᱟᱜ ᱠᱟᱱᱟ᱾ ᱪᱚᱞᱚ ᱛᱟᱦᱚᱞᱮ ᱵᱚᱱ, ᱥᱟᱭᱠᱮᱞᱤᱧ ᱞᱟᱜᱟ ᱤᱫᱤᱭᱮᱫ ᱜᱮᱭᱟ ᱦᱚᱸᱜᱼᱚᱭ᱾ ᱟᱨ ᱱᱚᱛᱮ ᱫᱚ ᱯᱩᱨᱟᱹ ᱢᱟᱴᱷ ᱠᱟᱱᱟ, ᱟᱨ ᱱᱚᱣᱟ ᱫᱷᱟᱨᱮ ᱫᱚ ᱵᱤᱨ ᱠᱟᱱᱟ ᱦᱚᱸᱜᱼᱚᱭ᱾ ᱟᱨ ᱤᱧ ᱫᱚ ᱥᱟᱭᱠᱮᱞᱤᱧ ᱞᱟᱜᱟ ᱟᱠᱟᱫᱟ, ᱴᱟᱹᱭᱩᱵ ᱴᱟᱹᱭᱩᱵ ᱥᱟᱭᱠᱮᱞ ᱛᱤᱧ ᱪᱟᱞᱟᱜ ᱠᱟᱱᱟ᱾ ᱱᱤᱛ ᱫᱚ ᱦᱟᱴ ᱥᱮᱫ ᱤᱧ ᱦᱮᱡ ᱟᱠᱟᱱ ᱛᱟᱵᱚᱱᱟ᱾ ᱟᱨ ᱦᱟᱴ ᱨᱮᱱᱟᱜ ᱯᱚᱨᱤᱥᱛᱷᱤᱛᱤ ᱫᱚ ᱦᱚᱸᱜᱼᱚ ᱱᱚᱝᱠᱟᱱ ᱛᱟᱵᱚᱱᱟ᱾ ᱚᱱᱛᱮ ᱦᱟᱴ, ᱱᱚᱣᱟ ᱫᱚ ᱛᱟᱨᱟᱥᱤᱧ ᱦᱟᱴ ᱠᱟᱱᱟ ᱛᱚ, ᱟᱫᱚ ᱫᱚᱢᱮ ᱫᱚ ᱵᱟᱝ ᱠᱚ ᱦᱚᱲᱚᱜᱼᱟ, ᱟᱹᱭᱩᱵ ᱠᱟᱛᱮ ᱠᱚ ᱦᱚᱲᱚᱜ ᱟᱠᱚ᱾ ᱪᱚᱞᱚ, ᱚᱱᱟ ᱫᱷᱟᱨᱮ ᱫᱚ ᱥᱤᱢ ᱛᱩᱯᱩᱫ ᱦᱩᱭᱩᱜ ᱠᱟᱱᱟ ᱟᱨ ᱱᱚᱣᱟ ᱫᱷᱟᱨᱮ ᱫᱚ ᱦᱟᱴ ᱵᱟᱹᱭᱥᱟᱹᱣ ᱤᱫᱤ ᱠᱟᱱᱟ ᱱᱚᱝᱠᱟᱛᱮ᱾ ᱟᱪᱪᱷᱟ, ᱪᱚᱞᱚ᱾ ᱩᱠᱩᱨ ᱠᱟᱛᱷᱟ? ᱦᱮᱡ ᱟᱠᱟᱱᱟ? ᱪᱚᱞᱚ᱾ ᱟᱪᱪᱷᱟ, ᱱᱚᱣᱟ ᱫᱷᱟᱨᱮ ᱫᱚ ᱜᱮᱸᱫᱟᱜ ᱫᱚᱠᱟᱱ ᱵᱟᱹᱱᱩᱜᱼᱟ, ᱡᱟᱢᱟ ᱠᱚ ᱵᱟᱹᱭᱥᱟᱹᱣ ᱠᱟᱫᱟ ᱠᱚ ᱱᱚᱣᱟ ᱫᱷᱟᱨᱮ᱾ ᱟᱨ ᱱᱚᱣᱟ ᱫᱷᱟᱨᱮ ᱛᱮᱫᱚ ᱟᱹᱞᱩ ᱠᱚ, ᱟᱱᱟᱡᱽ ᱠᱚ ᱢᱮᱱᱟᱜᱼᱟ᱾ ᱥᱤᱢ ᱠᱚᱛᱚ? 510᱾ ᱯᱳᱭᱞᱳ ᱧᱮᱞ ᱤᱫᱤ ᱦᱩᱭ ᱞᱮᱱ ᱜᱮ, ᱛᱟᱨᱯᱚᱨᱮ ᱦᱟᱸᱜ ᱠᱤᱨᱤᱧ ᱦᱩᱭᱩᱜᱼᱟ᱾ ᱴᱚᱢᱮᱴᱳ ᱠᱚᱛᱚ? 30 ᱴᱟᱠᱟ ᱠᱤᱞᱳ᱾ উচ্ছা কত? উচ্ছা 210 টাকা। 210। ᱩᱪᱪᱷᱟᱹ ᱠᱟᱹᱴᱤᱡ ᱦᱟᱛᱟᱣ ᱛᱚᱨᱟ ᱦᱩᱭᱩᱜᱼᱟ ᱦᱟᱸᱜ᱾ ভালো পোকা দিবে না, হ্যাঁ? একটা পোকা নাই দাদা, তুমি সবগুলা বাছো, এলো 10 টাকা। ফুল কত? 15 টাকা। ডাঁটা কত করে? ডাঁটা 15 টাকা শ। দেখুন, 510 টাকা। ᱩᱪᱪᱷᱟᱹ ᱠᱟᱹᱴᱤᱡ ᱦᱟᱛᱟᱣ ᱦᱩᱭᱱᱟ ᱦᱟᱸᱜ, ᱨᱟᱵᱟᱝ ᱫᱤᱱᱟᱜ ᱛᱚ ᱠᱟᱹᱴᱤᱡ ᱥᱤᱵᱤᱞᱚᱜᱼᱟ᱾ ᱪᱟᱞᱟᱣ ᱮᱱ ᱛᱮᱢ ᱪᱟᱞᱟᱜᱼᱟ? ᱩᱱᱤ ᱫᱟᱫᱟᱭ ᱧᱟᱢ ᱟᱠᱟᱫᱮᱭᱟ ᱟᱨ ᱢᱤᱫᱴᱟᱝ, ᱦᱟᱴ ᱨᱮᱞᱤᱧ ᱧᱟᱯᱟᱢ ᱟᱠᱟᱱᱟ᱾ ᱠᱟᱹᱴᱤᱡ ᱵᱟᱡᱟᱨ ᱦᱩᱭᱩᱜ ᱠᱟᱱᱟ ᱴᱩᱠᱴᱟᱠ, ᱧᱮᱞ ᱤᱫᱤ ᱦᱩᱭ ᱞᱮᱱ ᱜᱮ᱾ ফুল কত করে? এটা 10 টাকা পিস, এটা 15 টাকা পিস। 10 টাকা পিস, ভালো হবে? হ্যাঁ। ᱫᱮᱠᱷᱤ, ᱢᱤᱫᱴᱟᱝ ᱵᱟᱦᱟ ᱠᱚᱯᱤ ᱥᱟᱵ ᱦᱩᱭ ᱠᱟᱱᱟ ᱦᱟᱸᱜ᱾ ওইটা কাকে দেখাচ্ছ নাকি? হ্যাঁ? ছবিটা কাকে দেখাচ্ছ? কেন? কেউ আছে তাই না? না, কেউ না। এমনি তুলছে? হ্যাঁ। তাহলে ঠিক আছে। দেখালে অসুবিধা আছে? না, না, আমাদের কি? আমরা বিকতে এসে তুমি দেখাতেও পারো। কি হলো কাকা? ইলিশের দুটো 10 টাকা। ᱟᱪᱪᱷᱟ, ᱠᱚᱯᱤ ᱮᱠᱴᱟ ᱞᱤᱭᱮ ᱞᱤᱪᱪᱷᱤ, ᱦᱮᱸ? লোক তো ᱴᱷᱤᱠ ᱜᱮᱭᱟ, ᱟᱱᱟᱡ ᱠᱚᱫᱚ ᱯᱩᱨᱟᱹ ᱦᱟᱛᱟᱣ ᱠᱚᱢᱯᱞᱤᱴ ᱦᱩᱭᱱᱟ᱾ ᱟᱫᱚ ᱚᱲᱟᱜ ᱥᱮᱫ ᱦᱟᱸᱜ ᱫᱟᱹᱲ ᱦᱩᱭᱩᱜᱼᱟ᱾ ᱠᱟᱹᱴᱤᱡ ᱪᱟ ᱠᱚ ᱧᱩ ᱵᱟᱲᱟ ᱠᱟᱛᱮ᱾ ᱟᱨ ᱱᱚᱰᱮ ᱪᱟ ᱠᱚ ᱧᱩ ᱵᱟᱲᱟ ᱠᱟᱛᱮ ᱦᱟᱸᱜ ᱟᱫᱚ ᱚᱲᱟᱜ ᱪᱟᱞᱟᱣ ᱦᱩᱭᱩᱜᱼᱟ᱾ ᱱᱚᱰᱮ ᱫᱚ ᱦᱟᱸᱜ ᱪᱤᱠᱟᱹ ᱠᱟᱱᱟ, ᱟᱹᱭᱩᱵ ᱠᱟᱛᱮ ᱦᱚᱲ ᱫᱚᱢᱮ ᱠᱚ ᱡᱟᱣᱨᱟᱜ ᱟᱠᱚ᱾ ᱱᱤᱛᱚᱜ ᱫᱚ ᱯᱩᱨᱟᱹᱴᱟ ᱜᱮ ᱠᱷᱟᱹᱞᱤ ᱜᱮᱭᱟ, ᱦᱚᱸᱜᱼᱚᱭ ᱯᱮ ᱧᱮᱞ ᱫᱟᱲᱮᱭᱟᱜᱼᱟ, ᱯᱩᱨᱟᱹ ᱯᱷᱟᱸᱠᱟ ᱜᱮᱭᱟ᱾ ᱡᱚᱛᱚ ᱟᱹᱭᱩᱵᱚᱜᱼᱟ ᱛᱮᱛᱚ ᱟᱫᱚ ᱦᱚᱲ ᱠᱚ ᱦᱤᱡᱩᱜ ᱟᱠᱚ᱾ ᱱᱤᱛᱚᱜ ᱯᱩᱨᱟᱹᱴᱟ ᱜᱮ ᱯᱷᱟᱸᱠᱟ ᱜᱮᱭᱟ, ᱵᱟᱠᱷᱟᱱ ᱱᱚᱰᱮ ᱵᱷᱟᱜᱮ ᱠᱚ ᱦᱚᱲᱚᱜ ᱟᱠᱚ᱾ ᱪᱟ ᱠᱚᱫᱚ ᱧᱩ ᱦᱩᱭᱱᱟ, ᱪᱟ ᱧᱩ ᱠᱟᱛᱮ ᱱᱚᱜᱼᱚᱭ ᱫᱟᱫᱟ ᱫᱚᱞᱤᱧ ᱧᱩ ᱠᱮᱫᱟᱞᱤᱧ᱾ ᱟᱫᱚ ᱚᱲᱟᱜ ᱥᱮᱫ ᱪᱟᱞᱟᱣ ᱦᱩᱭᱩᱜᱼᱟ᱾ ᱦᱚᱲ ᱦᱚᱸ ᱱᱤᱛ ᱫᱚ ᱮᱠᱷᱚᱱᱳ ᱵᱟᱠᱚ ᱦᱚᱲ ᱟᱠᱟᱱᱟ ᱠᱚ, ᱟᱹᱭᱩᱵ ᱟᱱᱟ ᱠᱚ ᱦᱚᱲᱚᱜ ᱟᱠᱚ᱾ ᱟᱨ ᱦᱟᱱᱟ ᱫᱷᱟᱨᱮ ᱥᱟᱭᱠᱮᱞᱤᱧ ᱫᱚᱦᱚ ᱦᱚᱴᱚ ᱠᱟᱫᱟ᱾ এই যে দাদা এতগুলা জিনিস দিল, তাকে দিতে হবে। ᱢᱟ ᱛᱚᱵᱮ, ᱦᱮᱸ? ᱦᱮᱸ, ᱦᱮᱸ᱾ ᱴᱷᱤᱠ ᱜᱮᱭᱟ, ᱟᱫᱚ ᱱᱤᱛᱚᱜ ᱫᱚ ᱦᱚᱸᱜᱼᱚ ᱱᱚᱝᱠᱟ ᱫᱨᱤᱥᱥᱚ᱾ ᱱᱚᱰᱮ ᱫᱚ ᱟᱹᱰᱤ ᱠᱚᱢ, ᱛᱟᱨᱟᱥᱤᱧ ᱨᱮᱱᱟᱜ ᱦᱟᱴ ᱠᱟᱱᱟ ᱛᱚ, ᱟᱹᱰᱤ ᱠᱚᱢ ᱟᱹᱱᱤᱡ ᱠᱚ ᱦᱚᱲᱚᱜ ᱠᱟᱱᱟ᱾ ᱟᱹᱭᱩᱵ ᱠᱟᱛᱮ ᱠᱚ ᱦᱚᱲᱚᱜ ᱟᱠᱚ ᱦᱟᱸᱜ᱾ ᱥᱟᱭᱠᱮᱞ ᱨᱮ ᱵᱮᱜᱽ ᱠᱚᱫᱚᱧ ᱫᱚᱦᱚ ᱞᱮᱫᱟ᱾ ᱟᱫᱚ ᱱᱤᱛᱚᱜ ᱫᱚ ᱚᱲᱟᱜ ᱵᱚᱱ ᱪᱟᱞᱟᱣ ᱞᱮᱱ ᱜᱮ ᱦᱟᱸᱜ᱾ ᱦᱩᱭ ᱠᱟᱱᱟ ᱛᱟᱦᱚᱞᱮ? ᱦᱮᱸ, ᱢᱚᱴᱟᱢᱩᱴᱤ ᱱᱚᱜᱼᱚᱭ ᱦᱟᱴ ᱵᱟᱡᱟᱨ ᱠᱚᱫᱚ ᱦᱩᱭᱮᱱᱟ᱾ ᱟᱫᱚ ᱫᱤᱥᱚᱢ ᱦᱚᱲ ᱠᱚᱦᱚᱸ ᱠᱟᱹᱴᱤᱡ ᱟᱵᱚ ᱥᱮᱱᱟᱜ ᱦᱟᱴ ᱵᱟᱢ ᱩᱫᱩᱜ ᱟᱠᱚ ᱠᱷᱟᱱ ᱵᱟᱝ᱾ ᱟᱵᱚ ᱫᱤᱥᱚᱢ ᱦᱟᱴ ᱵᱟᱝ? ᱦᱳᱭ᱾ ᱟᱫᱚᱧ ᱦᱟᱴ ᱵᱟᱡᱟᱨ ᱠᱮᱫᱟ, ᱟᱫᱚ ᱠᱮᱢᱮᱨᱟ ᱠᱚᱫᱚ ᱦᱩᱭ ᱟᱠᱟᱱᱟ᱾ ᱱᱚᱜᱼᱚᱭ ᱢᱩᱪᱟᱹᱫ ᱠᱮᱢᱮᱨᱟ, ᱟᱫᱚ ᱫᱟᱹᱲ ᱦᱩᱭᱩᱜ ᱞᱟᱹᱜᱤᱫ ᱱᱚᱜᱼᱚᱭ᱾ ᱦᱮᱸ, ᱱᱚᱰᱮ ᱢᱟ ᱛᱟᱨᱟᱥᱤᱧ ᱟᱱᱟ ᱠᱚ ᱦᱤᱡᱩᱜᱼᱟ ᱠᱚ᱾ ᱟᱫᱚ ᱱᱚᱣᱟ ᱫᱚ ᱦᱚᱲ ᱠᱚ ᱞᱟᱹᱭᱟ ᱠᱚ, ᱱᱚᱰᱮ ᱫᱚ ᱵᱟᱠᱚ ᱨᱚᱲ ᱠᱟᱱᱟ ᱵᱟᱝ? ᱱᱤᱛᱚᱜ ᱚᱱᱟ ᱵᱤᱱ ᱵᱚᱞᱚᱱ ᱠᱟᱱᱟ? ᱱᱤᱛᱚᱜ ᱚᱱᱟ ᱠᱚ ᱵᱚᱞᱚᱱ ᱠᱟᱱᱟ᱾ ᱛᱟᱦᱚᱞᱮ ᱢᱟ᱾ ᱫᱮᱨᱤᱜ ᱟᱹᱞᱤᱧ᱾ ᱠᱟᱹᱢᱤ ᱠᱟᱡᱽ ᱠᱚ ᱪᱟᱵᱟ ᱦᱩᱭᱱᱟ ᱛᱚ, ᱱᱚᱜᱼᱚᱭ ᱱᱤᱛᱚᱜ᱾ ᱦᱮᱸ, ᱦᱮᱸ, ᱟᱨ ᱦᱚᱲ ᱦᱚᱸᱛᱚ ᱵᱟᱹᱱᱩᱜ ᱠᱚᱣᱟ ᱱᱤᱛᱚᱜ᱾ ᱦᱚᱲ ᱮᱠᱷᱚᱱ ᱟᱹᱣᱨᱤ᱾ ᱦᱚᱲ ᱦᱚᱸ ᱵᱟᱹᱱᱩᱜ ᱠᱚᱣᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱯᱷᱟᱸᱠᱟ ᱜᱮᱭᱟ, ᱯᱩᱨᱟᱹᱴᱟ ᱜᱮ ᱯᱷᱟᱸᱠᱟ ᱜᱮᱭᱟ᱾ ᱥᱤᱢ ᱛᱩᱯᱩᱫ ᱱᱚᱣᱟ ᱫᱷᱟᱨᱮ ᱦᱩᱭ ᱠᱚᱜᱼᱟ, ᱱᱚᱣᱟ ᱫᱷᱟᱨᱮ ᱦᱚᱸ ᱵᱟᱝ ᱦᱩᱭᱩᱜ ᱠᱟᱱᱟ, ᱟᱨ ᱦᱚᱲ ᱫᱚ ᱯᱩᱨᱟᱹ ᱯᱷᱟᱸᱠᱟ, ᱜᱚᱴᱟ ᱫᱷᱟᱨᱮ ᱜᱮ ᱯᱷᱟᱸᱠᱟ᱾ ᱟᱫᱚ ᱚᱲᱟᱜ ᱥᱮᱫ ᱜᱮ ᱱᱤᱛᱚᱜ ᱫᱚ ᱪᱟᱞᱟᱣ ᱦᱩᱭᱩᱜ ᱠᱟᱱᱟ᱾ ᱦᱮᱸ? ᱮᱱᱟ ᱱᱟᱹᱭᱦᱟᱨ ᱜᱟᱰᱟ ᱨᱮ ᱪᱟᱞᱟᱣ ᱠᱟᱱᱟ ᱵᱚᱱ᱾ হয়েছে? তোমরা বেঁচেছ? পাগলাই দেখি। ᱱᱤᱛᱚᱜ ᱫᱚ ᱯᱩᱨᱟᱹ ᱥᱤᱸᱜᱟᱹᱲ ᱩᱛᱟᱹᱨ ᱟᱠᱟᱱᱟ ᱦᱟᱸᱜ᱾ ᱟᱫᱚ ᱚᱲᱟᱜ ᱛᱮᱵᱚᱱ ᱪᱟᱞᱟᱜ ᱠᱟᱱᱟ᱾ ᱟᱨ ᱦᱟᱴ ᱨᱮᱫᱚ ᱦᱚᱲ ᱴᱷᱤᱠ ᱥᱟᱺᱦᱤᱡ ᱵᱟᱠᱚ, ᱟᱫᱚ ᱱᱚᱰᱮ ᱫᱚ ᱦᱟᱸᱜ ᱟᱹᱭᱩᱵ ᱠᱟᱛᱮ ᱠᱚ ᱦᱚᱲᱚᱜ ᱟᱠᱚ, ᱚᱱᱟ ᱠᱷᱟᱹᱛᱤᱨ ᱱᱤᱛᱚᱜ ᱫᱚ ᱦᱚᱲ ᱯᱩᱨᱟᱹ ᱯᱷᱟᱸᱠᱟ ᱠᱚ ᱛᱟᱦᱮᱸ ᱠᱟᱱᱟ᱾ ᱛᱟᱨᱯᱚᱨ ᱟᱞᱮ ᱱᱚᱛᱮ ᱫᱚ ᱫᱚᱢᱮ ᱠᱚ ᱠᱟᱹᱢᱤᱭᱮᱫᱟ ᱠᱚ᱾ ᱟᱫᱚ ᱟᱹᱭᱩᱵ ᱦᱟᱴ ᱜᱮ ᱱᱚᱰᱮ ᱫᱚ ᱦᱟᱸᱜ ᱡᱚᱢᱠᱟᱣ ᱥᱟᱺᱦᱤᱡ ᱫᱚ ᱦᱩᱭᱩᱜᱼᱟ᱾